ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱟᱨᱦᱚᱸ ᱢᱤᱫᱴᱤᱡ ᱱᱟᱣᱟ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱱᱤᱛᱚᱝ ᱫᱚ ᱥᱮᱛᱟᱜ ᱵᱮᱲᱟ ᱦᱩᱭ ᱟᱠᱟᱱᱟ᱾ ᱥᱟᱱᱟᱢ ᱠᱚ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱱᱚᱣᱟ ᱪᱮᱱᱮᱞ ᱛᱮ᱾ ᱱᱤᱛᱚᱝ ᱞᱮ ᱚᱞᱚᱜ ᱠᱟᱱᱟ᱾ ᱱᱩᱠᱩ ᱛᱟᱞᱮ ᱟᱞᱮ ᱨᱮᱱ ᱟᱪᱮᱫᱤᱭᱟᱹ ᱢᱮᱱᱫᱚ ᱥᱴᱩᱰᱮᱱᱴ᱾ ᱱᱩᱭ ᱛᱟᱨᱟ ᱵᱟᱹᱵᱩ, ᱟᱢᱟᱜ ᱧᱩᱛᱩᱢ ᱪᱮᱫ ᱢᱟᱥᱮ ᱞᱟᱹᱭ ᱢᱮ? ᱥᱤᱫᱚ ᱴᱩᱰᱩ᱾ ᱥᱤᱫᱚ ᱴᱩᱰᱩ ᱧᱩᱛᱩᱢᱮ᱾ ᱱᱩᱭ ᱫᱚ ᱨᱟᱵᱟᱝ ᱫᱷᱟᱨᱟᱭ ᱠᱟᱱᱟ, ᱚᱱᱟᱛᱮ ᱨᱟᱵᱟᱝ ᱫᱚᱛᱚᱭ ᱦᱚᱨᱚᱜ ᱟᱠᱟᱫ᱾ ᱛᱤᱱᱟᱹᱜ ᱠᱞᱟᱥ ᱨᱮᱢ ᱚᱞᱚᱜ ᱠᱟᱱᱟ? 4 ᱪᱟᱱᱟᱪ ᱨᱮ᱾ 4 ᱪᱟᱱᱟᱪ, ᱠᱞᱟᱥ 4 ᱨᱮ ᱛᱟᱵᱚᱱᱮ ᱚᱞᱚᱜ ᱠᱟᱱᱟ᱾ ᱤᱱᱟᱹ ᱛᱟᱭᱚᱢ ᱟᱢ ᱱᱚᱛᱮ ᱨᱮ ᱦᱩᱰᱤᱧ ᱫᱷᱟᱨᱟᱭᱤᱡ ᱮ ᱛᱤᱸᱜᱩ ᱟᱠᱟᱱᱟ, ᱢᱟᱥᱮ ᱞᱟᱹᱭ ᱢᱮ ᱛᱟᱵᱚᱱ, ᱞᱩᱠᱩ ᱞᱟᱹᱭ ᱟᱠᱚ ᱢᱮ᱾ ᱢᱮᱛᱟ ᱠᱚᱢ᱾ ᱤᱧᱟᱹᱜ ᱧᱩᱛᱩᱢ ᱫᱚ ᱥᱚᱛᱭᱚᱡᱤᱛ ᱦᱟᱸᱥᱫᱟ᱾ ᱥᱚᱛᱭᱚᱡᱤᱛ ᱦᱟᱸᱥᱫᱟ ᱧᱩᱛᱩᱢᱟᱭᱟ᱾ ᱚᱱᱟ ᱯᱟᱹᱪᱷᱞᱟᱹ ᱨᱮ ᱚᱠᱚᱭ ᱢᱮᱱᱟᱭᱟ ᱛᱟᱵᱚ, ᱞᱟᱹᱭ ᱧᱚᱜ ᱢᱮ᱾ ᱤᱧᱟᱹᱜ ᱧᱩᱛᱩᱢ ᱥᱟᱛ ᱥᱤᱝ ᱦᱟᱸᱥᱫᱟ᱾ ᱥᱟᱛ ᱥᱤᱝ ᱦᱟᱸᱥᱫᱟ, ᱚᱱᱠᱟ ᱜᱮ ᱟᱹᱰᱤ ᱜᱟᱱ ᱢᱮᱱᱟᱜ ᱠᱚᱣᱟ᱾ ᱱᱩᱜᱼᱩᱭ ᱛᱟᱨᱟ ᱴᱩᱯᱨᱤ ᱠᱚᱲᱟ, ᱢᱟᱥᱮ ᱟᱢᱟᱜ ᱧᱩᱛᱩᱢ ᱞᱟᱹᱭ ᱧᱚᱜ ᱢᱮ᱾ ᱤᱧᱟᱹᱜ ᱧᱩᱛᱩᱢ ᱫᱚ ᱠᱩᱱᱟᱞ ᱦᱟᱸᱥᱫᱟ᱾ ᱠᱩᱱᱟᱞ ᱦᱟᱸᱥᱫᱟ, ᱡᱚᱛᱚ ᱦᱟᱸᱥᱫᱟ ᱠᱚᱲᱟ ᱜᱮᱠᱚ ᱥᱟᱸᱜᱮᱭᱟ ᱯᱟᱞᱮᱱ ᱵᱩᱡᱷᱟᱹᱜ ᱠᱟᱱᱟ᱾ ᱱᱩᱠᱩ ᱫᱚ ᱱᱚᱛᱮ ᱨᱮ ᱟᱨ ᱢᱤᱫ ᱫᱚᱲᱚ ᱢᱮᱱᱟᱜ ᱠᱚᱣᱟ᱾ ᱟᱢ ᱵᱟᱹᱵᱩ ᱢᱟᱥᱮ ᱞᱟᱹᱭ ᱢᱮ ᱛᱟᱵᱚ, ᱧᱩᱛᱩᱢ ᱞᱟᱹᱭ ᱧᱚᱜ ᱟᱠᱚ ᱢᱮ᱾ ᱤᱧᱟᱹᱜ ᱧᱩᱛᱩᱢ ᱪᱟᱸᱫᱚ᱾ ᱪᱟᱸᱫᱚ, ᱪᱟᱸᱫᱚ᱾ ᱥᱠᱩᱞ ᱨᱮᱦᱚᱸ ᱪᱟᱸᱫᱚ ᱜᱮᱠᱚ ᱚᱞ ᱟᱠᱟᱫ ᱢᱮᱭᱟ? ᱵᱟᱝ᱾ ᱪᱤᱞᱤ? ᱜᱟᱱᱥᱟ ᱦᱮᱢᱵᱨᱚᱢ᱾ ᱜᱟᱱᱥᱟ ᱦᱮᱢᱵᱨᱚᱢ ᱠᱟᱱᱟᱭ᱾ ᱛᱤᱱᱟᱹᱜ ᱪᱟᱱᱚᱪ ᱨᱮᱢ ᱚᱞᱚᱜ ᱠᱟᱱᱟ? ᱛᱤᱱᱟᱹᱜ ᱠᱞᱟᱥ ᱨᱮ? 3 ᱪᱟᱱᱚᱪ ᱨᱮ᱾ 3 ᱪᱟᱱᱚᱪ ᱨᱮ᱾ ᱤᱱᱟᱹ ᱛᱟᱞᱟ ᱨᱮ ᱚᱠᱚᱭ ᱢᱮᱱᱟᱭᱟ ᱢᱟᱥᱮ? ᱤᱧᱟᱹᱜ ᱧᱩᱛᱩᱢ ᱪᱷᱚᱴᱨᱟᱭ ᱦᱮᱢᱵᱨᱚᱢ᱾ ᱪᱷᱚᱴᱨᱟᱭ ᱦᱮᱢᱵᱨᱚᱢ, ᱱᱚᱛᱮ ᱫᱚ ᱦᱮᱢᱵᱨᱚᱢ ᱯᱟᱨᱴᱤ ᱠᱚ ᱢᱮᱱᱟᱜ ᱠᱚᱣᱟ᱾ ᱪᱷᱚᱴᱨᱟᱭ ᱦᱮᱢᱵᱨᱚᱢ᱾ ᱟᱨ ᱤᱱᱟᱹ ᱛᱟᱭᱚᱢ? ᱤᱧᱟᱹᱜ ᱧᱩᱛᱩᱢ ᱦᱮᱢᱚ ᱦᱮᱢᱵᱨᱚᱢ᱾ ᱦᱮᱢᱚ ᱦᱮᱢᱵᱨᱚᱢ᱾ ᱜᱟᱱᱥᱟ ᱦᱮᱢᱵᱨᱚᱢ, ᱪᱷᱚᱴᱨᱟᱭ ᱦᱮᱢᱵᱨᱚᱢ, ᱦᱮᱢᱚ ᱦᱮᱢᱵᱨᱚᱢ, ᱱᱚᱛᱮ ᱦᱚᱸ ᱯᱟᱞᱮᱱᱚᱜ ᱦᱮᱢᱵᱨᱚᱢ ᱜᱮ᱾ ᱢᱟᱥᱮ ᱟᱢ ᱛᱟᱵᱚ ᱞᱟᱹᱭ ᱢᱮ᱾ ᱤᱧᱟᱹᱜ ᱧᱩᱛᱩᱢ ᱨᱚᱛᱚᱱ ᱪᱚᱱᱫᱨᱚ ᱴᱩᱰᱩ᱾ ᱨᱚᱛᱚᱱ ᱪᱚᱱᱫᱨᱚ ᱴᱩᱰᱩ ᱢᱮᱱᱟᱭᱟ᱾ ᱟᱨ ᱱᱩᱭ ᱢᱟ ᱠᱩᱱᱟᱞ ᱯᱟᱹᱪᱷᱞᱟᱹ ᱨᱮ ᱢᱮᱱᱟᱜ ᱠᱤᱱᱟ᱾ ᱚᱠᱚᱭ ᱛᱤᱠᱤᱱ? ᱢᱟ ᱞᱟᱹᱭ ᱧᱚᱜ ᱵᱤᱱ ᱟᱹᱵᱤᱱ᱾ ᱤᱧᱟᱹᱜ ᱧᱩᱛᱩᱢ ᱠᱩᱥᱚ ᱢᱟᱨᱰᱤ᱾ ᱢᱟᱨᱰᱤ ᱠᱤᱥᱟᱹᱬ ᱛᱟᱵᱚ ᱱᱚᱛᱮ ᱫᱚᱭ ᱥᱮᱴᱮᱨᱮᱱᱟ᱾ ᱤᱧᱟᱹᱜ ᱧᱩᱛᱩᱢ ᱞᱚᱵᱚ ᱢᱟᱨᱰᱤ᱾ ᱞᱚᱵᱚ ᱢᱟᱨᱰᱤ ᱟᱨ ᱱᱚᱛᱮ ᱠᱩᱥᱚ ᱢᱟᱨᱰᱤ, ᱱᱩᱠᱤᱱ ᱫᱚ ᱡᱚᱲᱟ ᱠᱚᱲᱟ ᱠᱟᱱᱟ ᱠᱤᱱ ᱦᱟᱸᱜ᱾ ᱢᱟᱨᱰᱤ ᱵᱟᱹᱵᱩ᱾ ᱟᱨ ᱱᱚᱛᱮ ᱨᱮ ᱢᱟ ᱟᱢ ᱦᱚᱸ ᱛᱟᱵᱚ ᱞᱟᱹᱭ ᱢᱮ᱾ ᱤᱧᱟᱹᱜ ᱧᱩᱛᱩᱢ ᱥᱟᱛ ᱥᱤᱝ ᱦᱟᱸᱥᱫᱟ᱾ ᱦᱟᱸᱥᱫᱟ, ᱥᱟᱛ ᱥᱤᱝ ᱦᱟᱸᱥᱫᱟ ᱢᱟ ᱱᱚᱣᱟ ᱢᱟᱲᱟᱝ ᱨᱮ ᱢᱤᱫ ᱦᱚᱲᱮ ᱢᱮᱱ ᱞᱮᱜᱼᱟ ᱪᱮ? ᱦᱳᱭ᱾ ᱵᱟᱨ ᱦᱚᱲ ᱟᱹᱠᱤᱱ ᱥᱟᱛ ᱥᱤᱝ ᱦᱟᱸᱥᱫᱟ, ᱱᱩᱠᱤᱱ ᱫᱚ ᱵᱚᱭᱦᱟ ᱵᱚᱭᱦᱟ ᱟᱹᱠᱤᱱ᱾ ᱠᱟᱠᱟ ᱜᱩᱝᱜᱩ ᱢᱟᱨᱟᱝᱵᱟ ᱦᱚᱯᱚᱱ ᱠᱟᱱᱟ ᱠᱤᱱ᱾ ᱴᱷᱤᱠ ᱜᱮᱭᱟ ᱛᱚᱵᱮ ᱵᱚᱭᱦᱟ ᱠᱚ, ᱱᱤᱛᱚᱝ ᱫᱚ ᱴᱤᱭᱩᱥᱚᱱ ᱧᱚᱜᱚᱜ ᱟᱵᱚ, ᱚᱞ ᱧᱚᱜᱚᱜ ᱟᱵᱚ ᱵᱟᱪᱮ ᱦᱳᱭ? ᱚᱞᱚᱜ ᱪᱮ ᱵᱟᱝᱟ? ᱦᱳᱭ᱾ ᱯᱩᱬᱤᱠᱮ ᱠᱚᱢ ᱚᱞ ᱠᱮᱜᱼᱟ ᱯᱮ? ᱯᱩᱬᱤᱠᱮ ᱠᱚ ᱰᱟᱠ ᱠᱮᱜᱼᱟ ᱯᱮ? ᱦᱳᱭ᱾ ᱪᱚᱞᱚ ᱛᱚᱵᱮ ᱱᱤᱛᱚᱝ ᱫᱚᱵᱚ ᱚᱞᱚᱜ ᱟᱵᱚ᱾ ᱴᱷᱤᱠ ᱜᱮᱭᱟ ᱵᱚᱭᱦᱟ ᱠᱚ, ᱢᱟ ᱛᱚᱵᱮ ᱱᱤᱛᱚᱝ ᱫᱚᱞᱮ ᱚᱞᱚᱜ ᱠᱟᱱᱟ, ᱟᱨᱦᱚᱸ ᱱᱟᱜ ᱥᱟᱢᱟᱝ ᱥᱮᱫ ᱵᱚ ᱧᱟᱯᱟᱢᱟ᱾ ᱢᱟ ᱛᱚᱵᱮ ᱛᱟᱵᱚ ᱢᱮᱱ ᱧᱚᱜ ᱟᱠᱚ ᱢᱮ, ᱠᱩᱥᱤᱭᱟᱜ ᱠᱷᱟᱱ ᱯᱮ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱢᱟ᱾ ᱠᱩᱥᱤᱭᱟᱜ ᱯᱮ᱾ ᱠᱩᱥᱤᱭᱟᱜ ᱠᱷᱟᱱ ᱯᱮ᱾ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱥᱟᱵᱥᱠᱨᱟᱭᱤᱵ ᱞᱟᱹᱜᱤᱫ ᱫᱚ ᱟᱞᱚ ᱯᱮ ᱦᱤᱲᱤᱧᱟ ᱛᱟᱵᱚ᱾ ᱟᱨ ᱥᱟᱵᱥᱠᱨᱟᱭᱤᱵ᱾ ᱥᱟᱵᱥᱠᱨᱟᱭᱤᱵ ᱞᱟᱹᱜᱤᱫ ᱫᱚ ᱟᱞᱚ ᱯᱮ ᱦᱤᱲᱤᱧᱟ ᱛᱟᱵᱚ᱾ ᱟᱨ ᱥᱟᱵᱥᱠᱨᱟᱭᱤᱵ ᱞᱟᱹᱜᱤᱫ ᱫᱚ ᱟᱞᱚ ᱯᱮ ᱦᱤᱲᱤᱧᱟ ᱛᱟᱵᱚ᱾ ᱴᱷᱤᱠ ᱜᱮᱭᱟ ᱛᱚᱵᱮ, ᱢᱟ ᱛᱚᱵᱮ ᱵᱚᱭᱦᱟ ᱠᱚ, ᱛᱚᱵᱮ ᱴᱤᱭᱩᱥᱚᱱ ᱵᱚ ᱯᱟᱲᱦᱟᱣ ᱧᱚᱜ ᱞᱮᱱ ᱜᱮ᱾ ᱟᱨ ᱱᱟᱛᱮ ᱨᱮ ᱛᱟᱵᱚ ᱦᱟᱱᱮ ᱫᱚᱠᱟᱱ ᱢᱮᱱᱟᱜᱼᱟ, ᱟᱵᱚ ᱫᱚ ᱵᱟᱨ ᱥᱮᱫ ᱵᱚ ᱠᱟᱹᱢᱤ ᱠᱟᱱᱟ, ᱫᱚᱠᱟᱱ ᱦᱚᱸᱵᱚ ᱦᱚᱨᱦᱚᱭᱟ, ᱚᱱᱟ ᱜᱤᱫᱽᱨᱟᱹ ᱠᱚᱦᱚᱸ ᱵᱚ ᱯᱟᱲᱦᱟᱣ ᱧᱚᱜ ᱠᱚᱣᱟ᱾ ᱢᱟᱲᱟᱝ ᱨᱮᱦᱚᱸᱧ ᱞᱟᱹᱭ ᱟᱠᱟᱫ ᱯᱮᱭᱟ᱾ ᱛᱚᱵᱮ ᱫᱮᱞᱟ ᱵᱚ ᱱᱤᱛᱚᱝ ᱫᱚ ᱴᱤᱭᱩᱥᱚᱱ ᱵᱚ ᱯᱟᱲᱦᱟᱣ ᱞᱮᱜᱮ᱾ ᱴᱤᱭᱩᱥᱚᱱ ᱠᱚᱫᱚ ᱱᱤᱛᱚᱝ ᱵᱚ ᱢᱩᱪᱟᱹᱫ ᱜᱚᱫ ᱟᱠᱟᱫᱼᱟ, ᱪᱷᱩᱴᱤ ᱜᱚᱫ ᱟᱠᱟᱱᱟ ᱵᱚ᱾ ᱟᱫᱚ ᱱᱤᱛᱚᱝ ᱫᱚᱠᱟᱱ ᱚᱲᱟᱜ ᱛᱮ ᱦᱮᱡ ᱦᱩᱭ ᱟᱠᱟᱱᱟ᱾ ᱟᱨ ᱱᱤᱛᱚᱝ ᱫᱚᱠᱟᱱ ᱚᱲᱟᱜ ᱨᱮ ᱜᱤᱫᱽᱨᱟᱹ ᱠᱚ ᱵᱟᱠᱷᱨᱟ ᱠᱤᱪᱷᱩ ᱴᱟᱥᱠ ᱮᱢ ᱦᱩᱭᱩᱜ ᱠᱟᱱᱟ᱾ ᱱᱤᱛᱚᱝ ᱯᱟᱠᱟᱯᱟᱠᱤ 9:30 ᱵᱟᱡᱟᱣ ᱦᱩᱭᱮᱱᱟ᱾ ᱟᱫᱚ ᱜᱤᱫᱽᱨᱟᱹ ᱠᱚᱢᱟ ᱚᱲᱟᱜ ᱛᱮᱠᱚ ᱥᱮᱱ ᱮᱱᱟ᱾ ᱥᱠᱩᱞ ᱪᱟᱞᱟᱜ ᱢᱟᱲᱟᱝ ᱨᱮ ᱱᱟᱦᱟᱜ ᱠᱩᱥᱪᱮᱱ ᱯᱮᱯᱟᱨ ᱠᱚ ᱤᱫᱤ ᱛᱚᱨᱟᱭᱟ᱾ ᱱᱚᱜᱼᱚ ᱱᱚᱰᱮ ᱠᱩᱥᱪᱮᱱ ᱯᱮᱯᱟᱨ ᱚᱞ ᱪᱟᱹᱞᱩ ᱟᱠᱟᱱᱟ᱾ ᱡᱟᱹᱥᱛᱤ ᱠᱟᱛᱮ ᱢᱮᱛᱷ ᱨᱮᱭᱟᱜ ᱠᱩᱥᱪᱮᱱ ᱤᱧ ᱮᱢᱟ ᱠᱚᱣᱟ, 5-7ᱴᱤ ᱵᱟᱝᱠᱷᱟᱱ 10ᱴᱤ ᱜᱟᱱ ᱠᱩᱥᱪᱮᱱ ᱛᱟᱞᱟᱨᱮ ᱛᱟᱞᱟᱨᱮ, ᱰᱮᱞᱤ ᱫᱚ ᱵᱟᱝᱟ, ᱢᱤᱫ ᱫᱤᱱ ᱪᱷᱟᱲᱟ ᱢᱤᱫ ᱫᱤᱱ ᱚᱱᱠᱟ ᱮᱢ ᱦᱩᱭᱩᱜᱼᱟ᱾ ᱪᱮᱫᱟᱜ ᱡᱮ ᱜᱤᱫᱽᱨᱟᱹ ᱠᱚ ᱥᱠᱩᱞ ᱨᱮ ᱡᱟᱹᱥᱛᱤ ᱚᱞᱚᱜ ᱦᱚᱸ ᱵᱟᱠᱚ ᱚᱞ ᱠᱟᱱᱟ᱾ ᱴᱟᱥᱠ ᱮᱢᱟ ᱠᱚ ᱠᱷᱟᱱ ᱫᱚ ᱠᱟᱹᱴᱤᱡ ᱱᱟᱥᱮᱱᱟᱜ ᱟᱨ ᱠᱟᱹᱴᱤᱡ ᱠᱚ ᱤᱢᱯᱨᱩᱵᱷᱚᱜᱼᱟ ᱢᱮᱱᱛᱮ ᱤᱧᱟᱹᱜ ᱵᱷᱟᱹᱵᱤ᱾ ᱟᱨ ᱡᱟᱦᱟᱸ ᱵᱟᱠᱚ ᱜᱟᱱᱟ ᱱᱟᱦᱟᱜ, ᱚᱱᱟ ᱫᱚᱥᱟᱨ ᱦᱤᱞᱳᱜ ᱟᱨᱦᱚᱸ ᱞᱟᱹᱭ ᱟᱠᱚ ᱛᱮ ᱦᱩᱭᱩᱜᱼᱟ᱾